ᱪᱮᱫ ᱞᱮᱠᱟ ᱴᱷᱟᱹᱵᱩᱭ ᱪᱚᱯᱚᱡᱟ, ᱧᱮᱞᱮ ᱠᱟᱱᱟ ᱯᱮ ᱟᱯᱮ ᱦᱤᱞᱤ? ᱪᱮᱫ ᱞᱮᱠᱟ ᱥᱤᱵᱤᱞ ᱠᱟᱱᱟ? ᱴᱷᱟᱹᱵᱩ ᱦᱚᱸ ᱵᱟᱝ ᱜᱤᱰᱤ ᱥᱟᱱᱟ ᱠᱟᱱᱟ᱾ ᱦᱮᱸ? ᱫᱚᱢᱮ ᱥᱤᱵᱤᱞ ᱠᱟᱱᱟ᱾ ᱴᱷᱟᱹᱵᱩ ᱵᱟᱝ ᱜᱤᱰᱤ ᱥᱟᱱᱟ ᱠᱟᱱᱟ᱾ ᱱᱤᱛᱚᱜ ᱫᱚ ᱩᱞ ᱞᱮ ᱡᱚᱢᱟ, ᱪᱮᱫ ᱞᱮᱠᱟ ᱧᱮᱞᱚᱜ ᱠᱟᱱᱟ ᱧᱮᱞ ᱯᱮ, ᱣᱟᱣ, ᱧᱚᱲᱚᱢ ᱧᱚᱲᱚᱢ᱾ ᱟᱨ ᱥᱤᱛᱩᱝ ᱠᱟᱱᱟ, ᱚᱠᱟ ᱞᱮᱠᱟᱧ ᱦᱮᱡ ᱞᱮᱯᱮ? ᱵᱮᱱᱟᱣ ᱢᱮ᱾ ᱤᱨᱤᱞ ᱠᱩᱲᱤ ᱢᱮᱛᱟᱭ ᱠᱟᱱᱟ, "ᱵᱞᱚᱜ ᱵᱮᱱᱟᱣ ᱦᱟᱛᱟᱲ ᱢᱮ ᱟᱢ᱾" ᱱᱚᱝᱠᱟ ᱠᱮᱢᱮᱨᱟ ᱥᱟᱢᱱᱮ ᱨᱮᱢ ᱛᱤᱸᱜᱩᱱᱟ᱾ ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱧᱮᱞ ᱫᱟᱲᱮᱭᱟᱜ ᱠᱟᱱᱟ ᱯᱮ, ᱥᱟᱠᱤᱨᱟ ᱫᱚ ᱥᱮᱛᱟᱜ ᱨᱮ ᱯᱩᱨᱟᱹ ᱩᱞ ᱵᱮᱨᱮᱫ ᱮᱱᱟ ᱟᱨ ᱯᱩᱨᱟᱹ ᱱᱚᱜᱼᱚᱭ ᱩᱞ ᱡᱚᱢᱮ ᱪᱷᱩᱴᱟᱹᱣ ᱮᱱᱟ᱾ ᱩᱞ ᱵᱤᱞᱤ ᱡᱟᱦᱟᱸᱭ ᱢᱤᱫᱴᱮᱱ ᱦᱟᱞᱟᱝ ᱞᱟᱜ ᱛᱟᱦᱮᱸᱫ, ᱯᱩᱨᱟᱹ ᱦᱚᱯᱚᱱ ᱫᱚ ᱥᱤᱵᱤᱞ ᱠᱟᱱᱟ ᱥᱮ ᱵᱟᱝ? ᱛᱤᱱᱟᱹᱜ ᱡᱳᱨ? ᱟᱹᱰᱤ ᱡᱳᱨ᱾ ᱟᱨ ᱞᱟᱹᱰᱩ ᱠᱚ ᱟᱹᱜᱩ ᱛᱚᱨᱟᱭ ᱯᱮ᱾ ᱵᱤᱱ ᱫᱟᱹᱛᱟᱹᱱᱤ ᱛᱮᱜᱮ ᱯᱩᱨᱟᱹ ᱵᱮᱨᱮᱫ ᱮᱱᱟ ᱟᱨ ᱤᱭᱟᱹ, ᱪᱮᱫ ᱠᱚ ᱞᱟᱹᱭᱟ, ᱵᱮᱨᱮᱫ ᱮᱱᱟ ᱟᱨ ᱤᱭᱟᱹ ᱡᱚᱢᱮᱜᱼᱟ, ᱩᱞ ᱵᱤᱞᱤ᱾ ᱫᱟᱹᱛᱟᱹᱱᱤ ᱦᱚᱸ ᱵᱟᱭ ᱫᱟᱹᱛᱟᱹᱱᱤ ᱜᱚᱫ ᱞᱮᱱᱟ᱾ ᱱᱤᱛᱚᱜ ᱫᱚ ᱵᱮᱨᱮᱫ ᱛᱚᱨᱟ ᱯᱩᱨᱟᱹ ᱫᱟᱜ ᱠᱚ ᱫᱩᱞ ᱦᱚᱪᱚᱧ ᱠᱟᱱᱟ ᱱᱟᱹᱭᱦᱟᱹᱨ ᱨᱮ, ᱯᱩᱨᱟᱹ ᱟᱹᱰᱤ ᱡᱳᱨ ᱥᱳᱨ᱾ ᱟᱹᱠᱤᱱ ᱠᱤᱱ ᱫᱩᱞ ᱦᱚᱪᱚ ᱠᱤᱱᱟ ᱱᱩᱠᱤᱱ ᱵᱟᱱᱟᱨ ᱵᱚᱭᱦᱟ, ᱤᱧ ᱦᱟᱸᱜ ᱞᱮ ᱯᱟᱲᱮᱧ ᱫᱩᱞ ᱟᱫᱟ᱾ ᱞᱮᱯᱲᱟ ᱱᱟᱜ ᱞᱤᱧ ᱛᱩᱞ ᱫᱟ, ᱟᱞᱚᱢ ᱟᱹᱨᱩᱵᱚᱜᱼᱟ ᱛᱚ᱾ ᱢᱟ ᱥᱮ, ᱛᱩᱞ ᱵᱤᱰᱟᱹᱣ ᱢᱮᱥᱮ, ᱩᱱᱟᱹᱜ ᱫᱚ ᱚᱠᱚᱭ ᱛᱟᱨ ᱯᱮᱨᱮᱡ ᱫᱚ ᱞᱟᱹᱭ ᱠᱟᱜ ᱵᱤᱱ᱾ ᱢᱟ᱾ ᱵᱟᱹᱞᱤᱧ ᱛᱩᱞ ᱫᱟᱲᱮᱭᱟᱜᱼᱟ᱾ ᱪᱮᱫ ᱮᱢ ᱞᱟᱹᱭᱮᱜᱼᱟ? ᱵᱟᱹᱧ ᱛᱩᱞ ᱫᱟᱲᱮᱭᱟᱜᱼᱟ᱾ ᱪᱮᱫᱟᱜ ᱮᱱᱟ? ᱦᱮᱸ? ᱪᱮᱫᱟᱜ ᱵᱟᱢ ᱛᱩᱞ ᱫᱟᱲᱮᱭᱟᱜᱼᱟ? ᱪᱮᱫᱟᱜ ᱦᱚᱸ ᱵᱟᱹᱧ ᱟᱢ ᱴᱷᱮᱱ ᱮᱢ ᱛᱩᱞ ᱫᱟᱲᱮᱭᱟᱜᱼᱟ ᱥᱮ ᱵᱟᱝᱟ? ᱦᱮᱸ? ᱵᱟᱝᱟ᱾ ᱦᱮᱸ? ᱫᱟᱲᱮ ᱛᱤᱧ ᱵᱟᱹᱱᱩᱜᱼᱟ᱾ ᱦᱳᱥᱴᱮᱞ ᱫᱟᱠᱟ ᱡᱚᱢ ᱛᱮ ᱵᱚᱰᱤ ᱠᱚ ᱢᱮᱱᱟᱜ ᱛᱟᱢᱟ᱾ ᱵᱟᱝᱟ᱾ ᱩᱱᱤ ᱯᱮ ᱧᱮᱞ ᱫᱟᱲᱮᱭᱟᱜᱼᱟ, ᱡᱩᱢᱵᱽᱲᱤ ᱜᱤᱫᱽᱨᱟᱹ᱾ ᱦᱮᱸ? ᱡᱩᱢᱵᱽᱲᱤ ᱫᱚ ᱵᱟᱝᱟ ᱵᱟᱪᱷᱚ᱾ ᱩᱞ ᱵᱤᱞᱤ ᱡᱩᱫᱤ ᱥᱮᱛᱟᱜ ᱨᱮ ᱵᱟᱢ ᱡᱚᱢᱟ, ᱵᱟᱪᱷᱚᱣᱟ᱾ ᱥᱮ ᱪᱮᱫ ᱮᱢ ᱞᱟᱹᱭᱮᱜᱼᱟ? ᱞᱟᱸᱫᱟ ᱧᱚᱜ ᱢᱮ᱾ ᱱᱚᱰᱮ ᱠᱟᱹᱴᱤᱡ ᱞᱟᱹᱭ ᱢᱮ, ᱱᱚᱰᱮ ᱠᱟᱹᱴᱤᱡ᱾ ᱟᱨ ᱛᱷᱩᱲᱤ ᱫᱟᱜ ᱮ ᱟᱹᱜᱩ ᱠᱟᱜᱼᱟ, ᱱᱚᱰᱮ ᱫᱟᱜ ᱫᱮ᱾ ᱫᱟᱜ ᱧᱩ ᱞᱮᱜᱮ᱾ ᱛᱟᱨᱯᱚᱨᱮ ᱦᱟᱸᱜ ᱛᱮᱦᱮᱧ ᱫᱚ ᱱᱚᱰᱮ ᱵᱚᱞ ᱠᱷᱮᱞ ᱥᱮᱫ ᱤᱧ ᱪᱟᱞᱟᱜᱼᱟ ᱛᱮᱦᱮᱧ ᱫᱚ ᱱᱟᱹᱭᱦᱟᱹᱨ ᱥᱮᱫ ᱨᱮ ᱢᱮᱱᱟᱹᱧᱟ, ᱚᱸᱰᱮ ᱠᱚᱲᱟ ᱠᱚ ᱯᱨᱮᱠᱴᱤᱥ ᱥᱮ ᱧᱮᱞᱮᱫ ᱠᱚᱣᱟ, ᱠᱟᱹᱴᱤᱡ ᱤᱧ ᱪᱟᱞᱟᱣ ᱦᱤᱡᱩᱜᱼᱟ, ᱯᱨᱮᱠᱴᱤᱥ ᱤᱧ ᱧᱮᱞ ᱟᱹᱜᱩ ᱠᱚᱣᱟ᱾ ᱴᱷᱤᱠ ᱜᱮᱭᱟ ᱛᱟᱵᱚᱱ, ᱱᱚᱰᱮ ᱯᱮ ᱧᱮᱞ ᱫᱟᱲᱮᱭᱟᱠᱚᱣᱟ ᱱᱩᱠᱩ ᱜᱤᱫᱽᱨᱟᱹ ᱠᱚ ᱪᱤᱠᱟᱹᱜ ᱠᱟᱱᱟ᱾ ᱮᱭ, ᱠᱭᱟ ᱦᱳ ᱨᱟᱦᱟ ᱦᱟᱭ ᱤᱫᱷᱟᱨ? ᱦᱮᱸ? ᱩᱫᱩᱜ ᱟᱠᱟᱫ ᱫᱚᱢ᱾ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱤᱧ ᱫᱚ ᱵᱚᱞ ᱯᱨᱮᱠᱴᱤᱥ ᱥᱮᱱᱤᱧ ᱪᱟᱞᱟᱜ ᱛᱟᱵᱚᱱᱟ, ᱟᱨ ᱯᱷᱳᱱ ᱫᱚ ᱟᱯᱮ ᱦᱚᱸᱞᱤᱧ ᱮᱢ ᱦᱚᱴᱚ ᱟᱭᱟ, ᱵᱞᱚᱜ ᱮ ᱵᱮᱱᱟᱣᱟ ᱥᱮ ᱪᱮᱫ ᱮ ᱵᱮᱱᱟᱣᱟ᱾ ᱟᱨ ᱦᱩᱲᱩ ᱤᱨᱚᱜ ᱛᱤᱱ ᱴᱷᱮᱱ ᱞᱟᱹᱜᱤᱫ ᱵᱟᱝ ᱫᱚ? ᱦᱩᱲᱩ ᱤᱨᱚᱜ᱾ ᱦᱩᱲᱩ ᱤᱨ ᱩᱴᱷᱟᱹᱜ ᱟᱢ ᱫᱟᱹᱭ ᱫᱚ, ᱦᱩᱲᱩ ᱤᱨ᱾ ᱦᱟᱴ ᱵᱮ ᱟᱯᱮ ᱦᱤᱞᱤ ᱫᱚ᱾ ᱩᱴᱷᱟᱹᱭᱮᱱᱟᱭ? ᱪᱷᱩᱲᱤ ᱟᱢ ᱵᱞᱚᱜ ᱮᱢ ᱵᱮᱱᱟᱣ ᱦᱟᱛᱟᱲᱟ? ᱦᱮᱸ? ᱵᱮᱱᱟᱣ ᱢᱮ᱾ ᱤᱨᱤᱞ ᱠᱩᱲᱤᱧ ᱢᱮᱛᱟᱭ ᱠᱟᱱᱟ, ᱵᱞᱚᱜ ᱵᱮᱱᱟᱣ ᱦᱟᱛᱟᱲ ᱢᱮ ᱟᱢ᱾ ᱱᱚᱝᱠᱟ ᱠᱮᱢᱮᱨᱟ ᱥᱟᱢᱱᱮ ᱨᱮᱢ ᱛᱤᱸᱜᱩᱱᱟᱢ, ᱞᱟᱹᱭᱟ ᱛᱚ, ᱱᱚᱜᱼᱚ ᱱᱚᱰᱮ ᱞᱮ ᱪᱤᱠᱟᱹᱭᱮᱫᱼᱟ ᱟᱨ ᱱᱚᱰᱮ ᱞᱮ ᱪᱤᱠᱟᱹᱭᱮᱫᱼᱟ᱾ ᱱᱤᱛᱚᱜ ᱫᱚ ᱴᱤᱭᱩᱥᱚᱱ ᱥᱟᱨ ᱦᱮᱡ ᱮᱱᱟ, ᱴᱤᱭᱩᱥᱚᱱ ᱞᱟᱹᱜᱤᱫ ᱞᱮ, ᱢᱟ ᱛᱚᱵᱮ ᱤᱱᱟᱹᱜ ᱜᱮ ᱱᱤᱛᱚᱜ ᱵᱞᱚᱜ ᱤᱧ ᱵᱮᱱᱟᱣᱟ᱾ ᱟᱨ ᱱᱚᱰᱮ ᱫᱚ ᱤᱧ ᱫᱟᱫᱟ ᱡᱟᱹᱯᱤᱫ ᱟᱠᱟᱫᱼᱟ, ᱱᱩᱠᱤᱱ ᱜᱤᱫᱽᱨᱟᱹ ᱱᱚᱰᱮ ᱠᱤᱱ ᱪᱮᱸ ᱪᱮᱸ ᱠᱟᱱᱟ, ᱤᱱᱠᱟᱹ ᱜᱮᱛᱚᱢ ᱵᱮᱱᱟᱣᱟ᱾ ᱦᱳᱭ ᱛᱚ, ᱵᱟᱪᱷᱩᱣᱟ᱾ ᱟᱯᱮ ᱦᱤᱞᱤ ᱴᱷᱮᱱᱤᱧ ᱦᱮᱡ ᱟᱠᱟᱱᱟ, ᱵᱟᱹᱫᱽ ᱤᱨᱚᱜ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱫᱟ᱾ ᱤᱧ ᱟᱹᱜᱩ ᱠᱟᱣᱫᱮᱭᱟ᱾ ᱛᱤᱱᱟᱹᱜ ᱜᱟᱱᱮᱢ ᱤᱨ ᱠᱮᱜᱼᱟ? ᱛᱤᱱᱟᱹᱜ ᱜᱟᱱ? ᱦᱟᱱᱮ ᱦᱟᱸᱰᱮ ᱢᱤᱫᱴᱟᱝ ᱞᱮ ᱤᱨ ᱠᱮᱜᱼᱟ, ᱱᱚᱰᱮ ᱢᱤᱫᱴᱟᱝ ᱟᱨ ᱱᱮᱜᱼᱮ ᱱᱚᱰᱮ ᱠᱟᱹᱴᱤᱡ ᱜᱟᱱ᱾ ᱱᱚᱜᱼᱚ ᱱᱚᱣᱟ ᱤᱨ ᱪᱟᱹᱞᱩ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱦᱩᱲᱩ ᱦᱚᱸ ᱯᱟᱹᱪᱩᱜᱼᱟ, ᱠᱷᱟᱹᱞᱤ ᱵᱮᱠᱟᱨ ᱠᱚᱥᱴᱚᱜ ᱟᱵᱚᱱ ᱦᱟᱸᱜ᱾ ᱚᱠᱟᱨᱮ ᱢᱤᱫ ᱯᱩᱨᱟᱹ ᱜᱟᱱ ᱦᱩᱭᱩᱜᱼᱟ, ᱜᱚᱡ ᱟᱠᱟᱱᱟ, ᱚᱠᱟ ᱡᱚᱢ ᱟᱠᱟᱫ ᱠᱚ ᱚᱠᱟ ᱞᱮᱠᱟ᱾ ᱥᱚᱸᱰᱚ ᱡᱚᱢ ᱪᱟᱵᱟ ᱠᱟᱜ᱾ ᱦᱮᱸ? ᱥᱚᱸᱰᱚ ᱵᱟᱵᱟ᱾ ᱥᱚᱸᱰᱚ ᱵᱟᱵᱟ᱾ ᱯᱩᱨᱟᱹ ᱜᱮᱞᱚ ᱪᱟᱵᱟ ᱟᱠᱟᱫ ᱢᱤᱫᱴᱮᱱ ᱵᱟᱹᱫᱽ ᱨᱮᱱᱟᱜ᱾ ᱟᱪᱪᱷᱟ᱾ ᱪᱚᱞᱚ, ᱟᱭᱴᱚᱢ ᱚᱱᱟ ᱠᱟᱹᱴᱤᱡ ᱠᱚ ᱵᱮᱵᱚᱥᱛᱷᱟ ᱧᱚᱜ ᱟᱹᱧ ᱢᱮ ᱚᱸᱰᱮ ᱱᱟᱹᱭᱦᱟᱹᱨ ᱨᱮ, ᱞᱟᱹᱭ ᱧᱚᱜ ᱟᱠᱚ ᱢᱮ᱾ ᱤᱨᱤᱞ ᱵᱚᱲᱟ ᱠᱟᱹᱴᱤᱡ ᱢᱤᱫ ᱵᱮᱵᱚᱥᱛᱷᱟ ᱧᱚᱜ ᱢᱮ, ᱛᱮᱧᱟᱝ ᱟᱢ ᱛᱮᱧᱟᱝ ᱟᱹᱰᱤ ᱡᱳᱨ ᱦᱚᱨᱚᱵᱚᱨᱚᱜ ᱠᱟᱱ ᱫᱚ᱾ ᱦᱮᱸ? ᱥᱮ ᱪᱮᱫ ᱯᱮ ᱞᱟᱹᱭᱟ? ᱱᱟᱹᱭᱦᱟᱹᱨ ᱨᱮᱫᱚ ᱵᱮᱵᱚᱥᱛᱷᱟ ᱫᱚᱨᱠᱟᱨ ᱜᱮ᱾ ᱱᱟᱹᱭᱦᱟᱹᱨ ᱠᱚᱨᱮ ᱫᱚ ᱡᱟᱶᱟᱭ ᱫᱚ ᱤᱭᱟᱹ ᱦᱟᱺᱰᱤ ᱴᱩᱠᱩᱡ ᱢᱤᱫᱴᱮᱡ ᱮᱢᱟ ᱪᱮᱛᱟ? ᱪᱮᱫ ᱮᱢ ᱞᱟᱹᱭᱟ? ᱦᱟᱺᱰᱤ ᱴᱩᱠᱩᱡ ᱢᱤᱫᱴᱮᱡ ᱦᱮᱱᱟᱜ ᱟᱠᱟᱫ, ᱚᱱᱟ ᱨᱮ ᱤᱢᱟᱹᱧᱟ ᱛᱚᱵᱮ ᱛᱚᱧ ᱡᱮᱢᱮᱫᱚᱜᱼᱟ᱾ ᱚᱞᱚᱜ ᱠᱟᱱ ᱫᱚ, ᱚᱠᱟᱨᱮ ᱚᱱᱟ ᱟᱪᱪᱷᱟ᱾ ᱚᱞᱚᱜ ᱵᱟᱹᱜᱤ ᱠᱟᱛᱮ ᱚᱱᱮ ᱯᱮ ᱴᱷᱤᱠᱟᱹ ᱠᱮᱜᱼᱟ ᱛᱚ, ᱚᱞᱚᱜ ᱠᱩᱲᱤ ᱫᱚ ᱵᱟᱠᱚ ᱮᱢᱚᱜᱼᱟ ᱱᱮᱛᱟᱨ ᱫᱚ᱾ ᱟᱫᱚ ᱴᱤᱭᱩᱥᱚᱱᱚᱜ ᱠᱟᱱ ᱫᱚ, ᱚᱸᱰᱮ ᱴᱤᱭᱩᱥᱚᱱᱮ ᱵᱟᱹᱜᱤᱭᱟᱜ ᱛᱮ ᱚᱸᱰᱮ ᱟᱢᱜᱮ ᱦᱟᱺᱰᱤ ᱮᱢᱟᱢᱟ᱾ ᱴᱷᱤᱠ ᱜᱮᱭᱟ, ᱞᱟᱜᱮ ᱤᱨ ᱢᱮ ᱫᱮ᱾ ᱚᱱᱠᱟ ᱜᱮ ᱥᱩᱵᱤᱫᱷᱟ᱾ ᱫᱚᱢᱮ ᱠᱚᱰᱨᱟ᱾ ᱛᱚᱞ ᱥᱚᱢᱚᱭᱮᱢ ᱤᱭᱟᱹᱜᱼᱟ, ᱞᱮᱴᱚᱜ ᱟᱢ᱾ ᱟᱨ ᱱᱚᱛᱮᱱᱟᱜ ᱫᱚ ᱱᱤᱛᱚᱜ ᱤᱨ ᱥᱚᱢᱚᱭ ᱟᱫᱚ ᱵᱟᱢ ᱡᱤᱨᱟᱹᱣ ᱧᱚᱜᱚᱜᱼᱟ ᱥᱮ ᱱᱟ ᱤᱨ ᱥᱚᱢᱚᱭ᱾ ᱱᱚᱣᱟ ᱫᱚ ᱰᱟᱸᱰᱟᱢ ᱡᱤᱨᱟᱹᱣ ᱡᱚᱝᱟᱜ ᱠᱟᱱᱟ, ᱠᱚᱠᱞᱚ ᱜᱟᱹᱰᱭᱟᱹ᱾ ᱪᱮᱫ ᱞᱮᱠᱟ ᱚᱱᱛᱮᱱᱟᱜ ᱦᱩᱲᱩ ᱤᱨ ᱛᱮ ᱰᱟᱸᱰᱟ ᱦᱟᱹᱥᱩᱣᱟ, ᱢᱤᱫ ᱩᱸᱜᱩᱫ ᱨᱮᱢ ᱞᱟᱜᱟᱣ ᱠᱚᱜᱼᱟ, ᱪᱷᱚᱴ ᱦᱚᱸ ᱵᱟᱢ ᱪᱷᱚᱴᱟ, ᱤᱨᱟᱢ ᱫᱚᱦᱚ ᱤᱫᱤᱭᱟ᱾ ᱱᱚᱣᱟ ᱫᱚ ᱠᱟᱹᱴᱤᱡ ᱮᱢ ᱪᱷᱚᱴ ᱧᱚᱜᱟ, ᱡᱤᱨᱟᱹᱣ ᱧᱚᱜᱚᱜᱼᱟ, ᱚᱱᱮ ᱚᱱᱠᱟ ᱠᱟᱛᱮ᱾ ᱛᱚ, ᱱᱤᱛᱚᱜ ᱫᱚ ᱦᱩᱛᱩᱢ ᱵᱟᱲᱟ ᱦᱩᱭ ᱠᱟᱱᱟ ᱟᱨ ᱱᱤᱛᱚᱜ ᱫᱟᱠᱟ ᱡᱚᱢ ᱦᱩᱭᱩᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱤᱨᱤᱞ ᱠᱚᱧ ᱢᱮᱛᱟᱭ ᱠᱟᱱᱟ ᱫᱟᱠᱟ ᱞᱩ, ᱩᱞ ᱵᱤᱞᱤ ᱥᱟᱞᱟᱜ ᱪᱚᱯᱚᱡ ᱪᱟᱵᱟ ᱠᱮᱜᱼᱟ ᱩᱞ ᱵᱤᱞᱤ ᱠᱚ᱾ ᱫᱟᱠᱟ ᱞᱩᱣᱟᱹᱧ ᱢᱮ᱾ ᱦᱳᱭ, ᱟᱹᱨᱩᱵ ᱞᱮᱱ ᱜᱤᱧ᱾ ᱟᱨ ᱧᱮᱞ ᱠᱟᱱᱟ ᱯᱮ, ᱩᱞ ᱵᱤᱞᱤ ᱠᱚ ᱪᱚᱯᱚᱡ ᱪᱟᱵᱟ ᱠᱮᱜᱼᱟ ᱟᱨ ᱤᱧ ᱵᱟᱠᱷᱨᱟ ᱫᱚ ᱵᱟᱭ ᱥᱟᱨᱮᱡ ᱟᱠᱟᱜᱼᱟ᱾ ᱴᱷᱤᱠ ᱜᱮᱭᱟ, ᱛᱟᱵᱚᱱ ᱫᱟᱠᱟ ᱠᱚ ᱡᱚᱢ ᱵᱟᱲᱟ ᱦᱩᱭ ᱞᱮᱱ ᱜᱮ᱾ ᱟᱨ ᱟᱯᱮ ᱫᱚᱯᱮ ᱡᱚᱢ ᱠᱮᱜᱼᱟ ᱥᱮ ᱵᱟᱝ? ᱠᱚᱢᱮᱱᱴ ᱯᱮ ᱦᱮᱞᱟ᱾ ᱟᱯᱮ ᱛᱤᱱᱟᱹᱜ ᱨᱮᱯᱮ ᱡᱚᱢᱮᱜᱼᱟ? ᱛᱮᱦᱮᱧ ᱢᱟ ᱯᱨᱮᱠᱴᱤᱥ ᱤᱧ ᱪᱟᱞᱟᱣ ᱞᱮᱱᱟ, ᱯᱷᱩᱴᱵᱚᱞ ᱯᱨᱮᱠᱴᱤᱥ, ᱥᱤᱠᱟᱹᱨ ᱜᱷᱟᱹᱴᱤ ᱟᱹᱛᱩ᱾ ᱛᱚ ᱠᱚᱲᱟ ᱠᱚ ᱩᱰᱩᱠᱚᱜ ᱠᱟᱱᱟ, ᱟᱫᱚ ᱪᱟᱞᱟᱣ ᱞᱮᱱᱟᱹᱧ᱾ ᱛᱚ ᱞᱮᱴ ᱮᱱᱟ ᱫᱟᱠᱟ ᱡᱚᱢ, ᱵᱟᱠᱷᱟᱱ ᱢᱟ 7, 7:30, 8 ᱵᱟᱛᱮᱨ ᱵᱷᱤᱛᱤᱨ ᱨᱮ ᱫᱟᱠᱟᱧ ᱡᱚᱢᱟ᱾ ᱛᱚ ᱴᱷᱤᱠ ᱜᱮᱭᱟ, ᱫᱟᱠᱟ ᱡᱚᱢ ᱦᱩᱭ ᱞᱮᱱ ᱜᱮ᱾ ᱱᱤᱛᱚᱜ ᱫᱚ ᱫᱟᱠᱟ ᱠᱚ ᱞᱩ ᱠᱟᱹᱫᱤᱧᱟ, ᱫᱟᱠᱟᱧ ᱫᱮᱠᱷᱟᱣ ᱟᱯᱮ ᱠᱟᱱᱟ᱾ ᱛᱤᱱᱟᱹᱜ ᱜᱟᱱ ᱦᱟᱹᱠᱩ ᱩᱛᱩᱭ ᱮᱢ ᱠᱟᱹᱫᱤᱧᱟ ᱥᱟᱸᱜᱟᱛ ᱠᱩᱲᱤ ᱛᱟᱯᱮ᱾ ᱯᱷᱟ! ᱛᱤᱱᱟᱹᱜ ᱢᱟᱨᱟᱝ ᱤᱭᱟᱹ ᱨᱮ ᱟᱹᱰᱤ ᱰᱷᱮᱨ ᱮᱢ ᱠᱟᱹᱣᱫᱤᱧᱟ᱾ ᱟᱨ ᱥᱟᱠᱤᱨᱟ ᱫᱚ ᱱᱚᱣᱟ ᱪᱚᱯᱯᱚᱞ ᱠᱤᱨᱤᱧ ᱟᱠᱟᱫᱮ ᱢᱟᱢᱚ ᱚᱲᱟᱜ ᱨᱮ᱾ ᱚᱠᱚᱭ ᱠᱤᱨᱤᱧ ᱠᱟᱫ ᱢᱮᱭᱟ ᱪᱷᱩᱣᱟ? ᱞᱟᱹᱭ ᱢᱮ, ᱚᱠᱚᱭ ᱠᱤᱨᱤᱧ ᱠᱟᱫ ᱢᱮᱭᱟ? ᱚᱠᱚᱭ? ᱟᱫᱚ ᱵᱟᱭ ᱨᱚᱲ ᱠᱷᱟᱹᱛᱤᱨ ᱱᱩᱭ ᱫᱚ ᱱᱟᱜ ᱫᱚ ᱵᱟᱞᱮ ᱡᱚᱴᱟᱣᱮᱭᱟ᱾ ᱟᱢ ᱫᱚ ᱦᱳᱥᱴᱮᱞ ᱤᱧ ᱤᱫᱤ ᱜᱤᱰᱤ ᱦᱚᱴᱚ ᱠᱟᱢᱟ ᱜᱤᱫᱽᱨᱟᱹ᱾ ᱵᱟᱢ ᱨᱚᱲ ᱠᱟᱱᱟ ᱢᱟᱱᱮ ᱠᱩᱸᱫᱤ ᱥᱟᱞᱟᱜ ᱤᱧ ᱡᱚᱴᱟᱣ ᱠᱟᱢᱟ᱾ ᱵᱟ ᱠᱩᱸᱫᱤ, ᱱᱩᱭ ᱥᱟᱞᱟᱜ ᱤᱧ ᱡᱚᱴᱟᱣ ᱠᱟᱢᱟ᱾ ᱤᱥᱤᱲᱮᱫ ᱫᱚᱢ᱾ ᱨᱟᱲ ᱢᱮ᱾ ᱟᱨ ᱱᱚᱜᱼᱚᱭ ᱛᱟᱨᱟ ᱦᱟᱹᱠᱩ ᱩᱛᱩ᱾ ᱩᱛᱩ ᱟᱠᱟᱫ ᱠᱚ ᱱᱚᱜᱼᱚ ᱱᱚᱣᱟ ᱟᱭᱴᱮᱢ᱾ ᱛᱚ ᱥᱟᱱᱟᱢ ᱠᱚ ᱟᱯᱮ ᱦᱤᱞᱤ ᱯᱩᱨᱟᱹ ᱩᱞ ᱯᱩᱨᱟᱹ ᱵᱮᱨᱮᱫ, ᱢᱟᱱᱮ ᱦᱟᱞᱟᱝ ᱟᱹᱜᱩ ᱠᱟᱜ ᱟᱹᱧ, ᱛᱚᱨᱚ ᱢᱚᱨᱚᱧ ᱵᱮᱨᱮᱫ ᱮᱱᱟ, ᱛᱟᱨᱯᱚᱨᱮᱧ ᱢᱮᱱᱟ ᱫᱮ ᱡᱚᱢ᱾ ᱩᱠᱩᱨ ᱢᱟᱥᱮ᱾ ᱛᱤᱱᱟᱹᱜ ᱴᱤᱜᱼᱟ? ᱪᱷᱚᱴᱤᱜᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱟᱯᱮ ᱦᱤᱞᱤ ᱩᱞᱮ ᱜᱮᱫᱮᱜᱼᱟ᱾ ᱵᱟᱜᱚ? ᱯᱩᱨᱟᱹ ᱟᱭᱴᱮᱢ ᱤᱧ ᱵᱮᱱᱟᱣ ᱞᱟᱜᱟᱫ᱾ ᱟᱭᱴᱮᱢ? ᱟᱨ ᱧᱮᱞ ᱯᱮ᱾ ᱥᱮ ᱪᱮᱫ ᱞᱮᱠᱟ ᱵᱟᱠᱷᱟᱱ ᱫᱚ? ᱟᱨ ᱱᱩᱭ ᱫᱚ ᱠᱩᱢᱵᱽᱲᱩ ᱟᱠᱟᱫ ᱢᱤᱫᱴᱤᱡ ᱩᱞ, ᱦᱟᱱᱮ ᱡᱚᱢ ᱪᱟᱵᱟ ᱠᱮᱜᱼᱟᱭ᱾ ᱟᱨ ᱱᱩᱭ ᱫᱚ ᱩᱞ ᱵᱟᱹᱞᱤᱧ ᱮᱢᱟᱭᱟ, ᱟᱫᱚ ᱱᱚᱣᱟ ᱜᱮᱫᱟᱜ ᱫᱚ ᱵᱟᱹᱞᱤᱧ ᱮᱢᱟᱢᱟ᱾ ᱰᱟᱹᱝ, ᱰᱟᱹᱝ, ᱱᱚᱣᱟ ᱜᱮᱫᱟᱜ ᱫᱚ ᱵᱟᱹᱞᱤᱧ ᱮᱢᱟᱢᱟ᱾ ᱱᱩᱭ ᱢᱟᱱᱮ ᱥᱟᱠᱤᱨᱟ ᱵᱤᱴᱤ, ᱢᱟᱱᱮ ᱦᱮᱡ ᱛᱟᱨᱟ ᱠᱷᱚᱱ ᱩᱞ ᱜᱮ ᱡᱚᱢᱮᱜᱼᱟ, ᱯᱩᱨᱟᱹ ᱩᱞ ᱜᱮ ᱤᱡᱮᱜᱼᱟ᱾ ᱱᱤᱛᱚᱜ ᱫᱚ ᱩᱞ ᱞᱮ ᱡᱚᱢᱮᱜᱼᱟ, ᱪᱮᱫ ᱞᱮᱠᱟ ᱧᱮᱞᱚᱜ ᱠᱟᱱᱟ ᱧᱮᱞ ᱯᱮ, ᱣᱟᱣ, ᱧᱚᱲᱚᱢ ᱧᱚᱲᱚᱢ᱾ ᱟᱨ ᱥᱤᱛᱩᱝ ᱠᱟᱱᱟ, ᱚᱠᱟ ᱞᱮᱠᱟᱧ ᱦᱮᱡ ᱞᱮᱯᱲᱟ ᱛᱮ᱾ ᱟᱨ ᱟᱹᱞᱤᱧ ᱢᱟᱢᱚ ᱵᱷᱚᱬᱡᱟ᱾ ᱟᱭᱳ ᱛᱟᱠᱚ ᱦᱟᱸᱰᱮ ᱠᱚ ᱩᱢᱩᱞ ᱟᱠᱟᱱᱟ, ᱟᱠᱚ ᱫᱚ ᱟᱨᱦᱚᱸ ᱠᱚ ᱪᱷᱩᱴᱟᱹᱜ ᱞᱟᱜᱟᱜ᱾ ᱠᱟᱠᱟ ᱱᱤᱛ ᱱᱤᱛ ᱜᱮ ᱱᱚᱣᱟ ᱦᱟᱹᱴᱤᱧ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ᱾ ᱮᱴᱟ ᱢᱮᱨᱟ ᱦᱮ᱾ ᱦᱮᱭ, ᱛᱩᱢᱠᱚ ᱱᱟᱦᱤ ᱫᱮᱝᱜᱮ᱾ ᱟᱫᱚ ᱚᱱᱟ ᱚᱲᱟᱜ ᱨᱮ ᱢᱮᱱᱟᱜᱼᱟ᱾ ᱩᱱᱤ ᱞᱚᱠᱷᱤ ᱯᱩᱥᱤ ᱥᱮᱫ ᱮ ᱩᱴᱷᱟᱹᱣ ᱠᱟᱱᱟ, ᱱᱩᱭ ᱫᱚ ᱱᱤᱱᱟᱹᱜ ᱜᱮ ᱡᱚᱢ ᱫᱟᱲᱮᱭᱟᱜᱼᱟ ᱪᱮᱛᱟ ᱵᱟᱹᱵᱩ᱾ ᱦᱟᱲᱦᱟᱫ ᱜᱮᱭᱟ᱾ ᱵᱷᱚᱬᱡᱟ ᱫᱚ ᱱᱤᱱᱟᱹᱜ ᱜᱮᱞᱮ ᱮᱢᱟ ᱫᱮᱭᱟ᱾ ᱟᱯᱮ ᱤᱧ ᱫᱚ ᱱᱤᱱᱟᱹᱜ ᱱᱚᱣᱟ ᱜᱤᱧ ᱡᱚᱢ ᱦᱟᱛᱟᱲ ᱞᱮᱛᱤᱧᱟ᱾ ᱵᱮᱥ ᱵᱮᱥᱟᱜ ᱮᱢ ᱤᱫᱤᱭᱟ ᱱᱟ ᱵᱟ? ᱱᱤᱛᱚᱜ ᱫᱚ ᱵᱟᱠᱷᱟᱱ ᱵᱟᱝ ᱤᱨ ᱦᱩᱭᱩᱜᱼᱟ, ᱥᱚᱠᱛᱚ ᱥᱤᱛᱩᱝ ᱠᱟᱱᱟ᱾ ᱟᱨ ᱱᱤᱛᱚᱜ ᱫᱚ ᱟᱞᱚᱯᱮ ᱠᱟᱹᱢᱤᱭᱟ᱾ ᱪᱮᱫ ᱞᱮᱠᱟ ᱵᱩᱡᱷᱟᱹᱜᱼᱟ? ᱪᱚᱠᱟᱜ ᱢᱟᱢ ᱜᱤᱰᱤ ᱠᱟᱜ ᱠᱟᱱ, ᱵᱚᱠᱟ ᱪᱚᱸᱫᱟ᱾ ᱦᱟᱹᱱᱤ ᱫᱚ ᱚᱠᱟ ᱠᱚᱨᱮ ᱛᱟᱨᱟ ᱦᱟᱞᱟᱝ ᱟᱹᱜᱩ ᱡᱚᱝ ᱠᱟᱱᱟ ᱦᱟᱱᱮ᱾ ᱵᱟᱵᱟ ᱦᱟᱱᱮ ᱦᱟᱱᱟ ᱟᱹᱜᱩ ᱟᱠᱟᱫ ᱛᱟᱦᱮᱸᱫ᱾ ᱵᱮᱨᱮᱞ ᱟᱹᱞᱩ, ᱵᱮᱨᱮᱞ ᱟᱹᱞᱩ᱾ ᱫᱚᱢᱮ ᱡᱚᱢᱮᱫ ᱫᱚ᱾ ᱪᱮᱫ ᱞᱮᱠᱟ ᱴᱷᱟᱹᱵᱩᱭ ᱪᱚᱯᱚᱡᱟ, ᱧᱮᱞᱮ ᱠᱟᱱᱟ ᱯᱮ ᱟᱯᱮ ᱦᱤᱞᱤ? ᱪᱮᱫ ᱞᱮᱠᱟ ᱥᱤᱵᱤᱞ ᱠᱟᱱᱟ? ᱴᱷᱟᱹᱵᱩ ᱦᱚᱸ ᱵᱟᱝ ᱜᱤᱰᱤ ᱥᱟᱱᱟ ᱠᱟᱱᱟ᱾ ᱦᱮᱸ? ᱫᱚᱢᱮ ᱥᱤᱵᱤᱞ ᱠᱟᱱᱟ᱾ ᱴᱷᱟᱹᱵᱩ ᱵᱟᱝ ᱜᱤᱰᱤ ᱥᱟᱱᱟ ᱠᱟᱱᱟ᱾ ᱢᱟᱹᱨᱤᱪ ᱠᱚ ᱵᱟᱭ ᱵᱟᱛᱟᱣᱮᱫᱼᱟ ᱥᱟᱠᱤᱨᱟ᱾ ᱵᱚᱞᱮ ᱡᱚᱢ ᱤᱫᱤ ᱩᱛᱟᱹᱨᱮᱜᱼᱟ᱾ ᱡᱚᱢ ᱛᱟᱢ᱾ ᱟᱨ ᱦᱚᱧᱦᱟᱨᱤᱧ ᱦᱟᱲᱟᱢ ᱠᱚ ᱢᱟᱱᱟᱭᱮ ᱠᱟᱱᱟ, ᱰᱟᱹᱵᱩ ᱞᱮᱱᱟᱹᱧ ᱟᱞᱚᱢ ᱪᱟᱞᱟᱜᱼᱟ, ᱯᱩᱨᱟᱹ ᱩᱴᱷᱟᱹᱣᱮᱱᱟ, ᱜᱟᱹᱰᱤ ᱥᱟᱵ ᱠᱮᱫ ᱩᱴᱷᱟᱹᱣᱮᱱᱟ᱾ ᱟᱭᱳ ᱱᱟᱜ ᱮ ᱨᱟᱹᱜᱤᱜᱼᱟ ᱢᱟ᱾ ᱪᱮᱫ ᱞᱮᱠᱟᱭ ᱨᱟᱹᱜᱤᱜᱼᱟ? ᱪᱮᱫ ᱞᱮᱠᱟ? ᱮᱱᱟᱝ ᱠᱷᱚᱱᱮ ᱢᱮᱛᱟᱭ ᱠᱟᱱᱟ, ᱦᱩᱲᱩ ᱵᱚ ᱤᱨ ᱜᱚᱫ ᱠᱟᱜᱼᱟ᱾ ᱛᱚ ᱤᱧ ᱫᱚ ᱵᱟᱹᱫᱽ ᱠᱷᱚᱱ ᱦᱮᱱᱟᱝ ᱨᱤᱧ ᱦᱮᱡ ᱟᱠᱟᱱᱟ, ᱫᱟᱜ ᱤᱫᱤ ᱢᱮᱱᱛᱮᱧ ᱦᱮᱡ ᱟᱠᱟᱱᱟ, ᱛᱟᱨᱯᱚᱨᱮ ᱤᱧ ᱦᱚᱸ ᱵᱟᱹᱧ ᱨᱩᱣᱟᱹᱲ ᱞᱮᱱ᱾ ᱥᱤᱛᱩᱝ ᱠᱤᱫᱤᱧᱟ ᱫᱚᱢᱮ, ᱟᱨ ᱱᱩᱭ ᱯᱩᱨᱟᱹ, ᱱᱩᱭ ᱫᱚᱢᱮ ᱮᱜᱮᱨᱤᱧ ᱠᱟᱱᱟ ᱦᱮᱡ ᱠᱟᱛᱮ, ᱧᱮᱞ ᱫᱟᱲᱮᱭᱟᱜ ᱠᱟᱱᱟ ᱯᱮ ᱤᱧ ᱠᱷᱚᱱ ᱦᱩᱰᱤᱧ ᱜᱮᱭᱟ᱾ ᱫᱚᱢᱮ ᱮᱜᱮᱨᱤᱧ ᱠᱟᱱᱟ ᱯᱩᱨᱟᱹ᱾ ᱚᱲᱟᱜ ᱨᱮ ᱦᱮᱡ ᱠᱟᱛᱮ ᱫᱚᱢᱮ ᱨᱟᱹᱲᱤ ᱞᱮᱠᱟᱭ ᱫᱩᱲᱩᱵ ᱟᱠᱟᱱᱟ᱾ ᱟᱨ ᱟᱯᱮ ᱫᱟᱫᱟ ᱛᱟᱯᱮ ᱫᱚ ᱪᱮᱫ ᱮ ᱪᱤᱠᱟᱹᱭᱮᱫᱼᱟ ᱢᱟᱥᱮ? ᱪᱚᱞᱚ ᱵᱚᱱ ᱧᱮᱞᱮᱭᱟ ᱪᱮᱫ ᱮ ᱪᱤᱠᱟᱹᱭᱮᱫᱼᱟ᱾ ᱪᱮᱫ ᱮᱢ ᱪᱤᱠᱟᱹᱭᱮᱫᱼᱟ? ᱠᱚᱲᱟᱧ ᱤᱭᱟᱹᱭᱮᱫᱼᱟ, ᱱᱩᱭ ᱠᱚᱨᱦᱟᱭᱮᱫᱼᱟ, ᱯᱮ ᱧᱮᱞᱮᱫ ᱜᱮᱭᱟ᱾ ᱧᱮᱞᱮᱫᱼᱟ ᱯᱮ, ᱛᱟᱞᱟ ᱠᱚᱲᱦᱟᱭ ᱠᱚᱨᱦᱟ ᱠᱮᱜᱼᱟ᱾ ᱟᱫᱚ ᱛᱮ ᱱᱚᱣᱟ ᱢᱟ ᱠᱚ ᱫᱟᱠᱟᱭᱟ ᱢᱮᱱᱛᱮ, ᱱᱚᱣᱟ ᱠᱚ ᱩᱛᱩᱭᱟ ᱢᱮᱱᱛᱮ ᱤᱧ ᱠᱚᱨᱦᱟ ᱪᱟᱵᱟ ᱠᱮᱫᱟ᱾ ᱚᱱᱟ ᱜᱟᱱᱚᱜ ᱜᱮᱭᱟ? ᱟᱨ ᱤᱧ ᱠᱷᱚᱱ ᱦᱩᱰᱤᱧ ᱩᱱᱤ ᱠᱚᱲᱟ ᱜᱤᱫᱽᱨᱟᱹ ᱫᱚᱭ ᱪᱟᱞᱟᱣ ᱠᱟᱱᱟ ᱵᱟᱹᱫᱽ, ᱯᱩᱨᱟᱹ ᱟᱭᱳ ᱱᱟᱜ ᱦᱚᱦᱚ ᱟᱹᱜᱩ ᱠᱮᱫᱮᱭᱟ᱾ ᱞᱟᱹᱭᱮᱫᱼᱟᱭ, "ᱟᱭᱳ, ᱚᱸᱰᱮᱧ ᱟᱹᱜᱩ ᱠᱟᱜᱼᱟ ᱟᱨ ᱤᱧ ᱫᱚ ᱱᱤᱛᱚᱜ ᱜᱮ ᱞᱚᱜᱚᱱ ᱫᱟᱠᱟ ᱩᱛᱩ ᱠᱟᱛᱮ ᱮᱢᱟᱹᱧ ᱢᱮ᱾" ᱢᱟ ᱟᱯᱮ ᱫᱟᱫᱟ ᱛᱟᱯᱮ ᱫᱚ ᱮᱠᱫᱚᱢ ᱯᱩᱨᱟᱹ ᱡᱚᱛᱚ ᱞᱟᱝᱮ ᱠᱚᱨᱦᱟ ᱪᱟᱵᱟ ᱠᱮᱜᱼᱟ᱾ ᱟᱨ ᱠᱚᱢᱮᱰᱤ ᱫᱷᱟᱨᱟ ᱦᱩᱭᱱᱟ, ᱟᱫᱚᱢ ᱪᱤᱠᱟᱹᱭᱟ? ᱱᱚᱣᱟ ᱠᱚᱨᱦᱟ ᱥᱟᱞᱟᱜ ᱜᱮ ᱡᱚᱢ ᱦᱩᱭᱩᱜᱼᱟ ᱫᱟᱜ ᱢᱟᱹᱰᱤ ᱜᱮ, ᱟᱫᱚᱢ ᱪᱤᱠᱟᱹᱭᱟ? ᱱᱤᱛᱚᱜ ᱫᱚ ᱤᱧ ᱫᱚ ᱚᱲᱟᱜ ᱤᱧ ᱩᱴᱷᱟᱹᱜ ᱠᱟᱱᱟ ᱟᱨ ᱟᱯᱮ ᱦᱤᱞᱤ ᱛᱟᱹᱠᱤᱱ ᱫᱚ ᱚᱸᱰᱮᱧ ᱵᱟᱹᱜᱤ ᱦᱚᱴᱚ ᱠᱤᱱ ᱠᱟᱱᱟ, ᱠᱟᱹᱢᱤᱭᱟ ᱠᱤᱱ ᱪᱮᱫ ᱠᱚ ᱠᱤᱱ ᱵᱟᱲᱟᱭᱟ᱾ ᱤᱧ ᱫᱚ ᱵᱟᱹᱧ ᱵᱟᱲᱟᱭᱟ ᱪᱮᱫ ᱦᱚᱸ, ᱱᱩᱠᱤᱱ ᱜᱮ ᱠᱩᱞᱤ ᱠᱤᱱ ᱯᱮ᱾ ᱛᱤᱥ ᱵᱤᱱ ᱪᱟᱞᱟᱜᱼᱟ ᱟᱹᱵᱤᱱ? ᱤᱧ ᱫᱚ ᱵᱟᱹᱧ, ᱤᱧ ᱪᱟᱞᱟᱜ ᱠᱟᱱᱟ᱾ ᱥᱤᱢ ᱫᱚ ᱛᱮᱦᱮᱧ ᱫᱚ ᱟᱞᱚᱯᱮ ᱡᱚᱢᱮᱭᱟ, ᱤᱧ ᱫᱚ ᱵᱟᱠᱷᱟᱱ ᱟᱹᱰᱤ ᱡᱳᱨᱤᱧ ᱟᱹᱲᱤᱥᱚᱜᱼᱟ᱾ ᱦᱮᱸ? 300 ᱴᱟᱠᱟ ᱛᱤᱧᱟ, ᱦᱮᱸ? ᱢᱟᱛᱨᱚ 300 ᱜᱮ? ᱦᱳᱭ᱾ ᱱᱤᱛᱚᱝ 700ᱧ ᱮᱢᱟ ᱫᱚ᱾ ᱪᱤᱠᱟᱹᱭ ᱵᱤᱱ ᱯᱩᱭᱥᱟᱹ? ᱪᱮᱫ ᱵᱤᱱ ᱪᱤᱠᱟᱹ ᱠᱮᱜᱼᱟ, ᱚᱱᱟ ᱠᱟᱹᱡ ᱞᱟᱹᱭ ᱧᱚᱜ ᱵᱤᱱ᱾ ᱯᱩᱭᱥᱟᱹ ᱵᱤᱱ ᱪᱤᱠᱟᱹᱭᱟ, ᱞᱟᱹᱭ ᱵᱤᱱ? ᱟᱨ ᱯᱩᱭᱥᱟᱹᱧ ᱠᱚᱭᱤᱧ ᱠᱟᱱᱟ, ᱯᱩᱭᱥᱟᱹ ᱤᱧ ᱴᱷᱮᱱ ᱵᱟᱹᱱᱩᱜᱼᱟ, 300 ᱴᱟᱠᱟ ᱜᱮ ᱥᱩᱱᱩᱢᱤᱧ ᱫᱩᱞᱟ, ᱩᱴᱷᱟᱹᱜ ᱟᱹᱧ᱾ ᱟᱨ ᱪᱮᱫ? ᱟᱨ ᱥᱤᱢ ᱛᱮᱫ ᱛᱮᱦᱮᱧ ᱟᱞᱚᱯᱮ ᱡᱚᱢᱮᱭᱟ, ᱵᱟᱠᱷᱟᱱ ᱫᱚ ᱤᱧ ᱫᱚ ᱵᱟᱹᱧ ᱤᱫᱤ ᱵᱤᱱᱟ᱾ ᱡᱚᱢ ᱦᱩᱭᱩᱜᱼᱟ ᱞᱟᱝ᱾ ᱦᱮᱸ? ᱛᱮᱦᱮᱧ ᱜᱮ ᱡᱚᱢ ᱦᱩᱭᱩᱜᱼᱟ᱾ ᱟᱨ ᱚᱠᱚᱭ ᱠᱚ ᱤᱧ ᱞᱩᱜᱽᱲᱤ ᱯᱮ ᱠᱩᱥᱤᱭᱟᱜ ᱠᱟᱱᱟ, ᱱᱚᱰᱮ ᱞᱟᱹᱭ ᱢᱮ, ᱱᱚᱰᱮ᱾ ᱚᱠᱚᱭ ᱤᱧ ᱯᱮ ᱠᱩᱥᱤᱭᱟᱹᱧ ᱠᱟᱱᱟ, ᱤᱫᱤᱧ ᱯᱮ ᱞᱟᱜᱮ, ᱵᱟᱠᱷᱟᱱ ᱤᱧ ᱫᱚᱧ ᱡᱟᱶᱟᱭᱚᱜᱼᱟ ᱱᱟᱜ᱾ ᱞᱟᱹᱭ ᱢᱮ᱾ ᱚᱠᱚᱭ ᱯᱮ ᱠᱩᱥᱤᱭᱟᱹᱧ ᱠᱟᱱᱟ, ᱤᱫᱤᱧ ᱯᱮ, ᱵᱟᱠᱷᱟᱱ ᱤᱧ ᱫᱚ, ᱟᱨ ᱪᱮᱫ ᱤᱧ ᱞᱟᱹᱭᱟ? ᱞᱟᱹᱭ ᱢᱮ, ᱡᱟᱶᱟᱭ, ᱵᱟᱠᱷᱟᱱ ᱠᱚ ᱤᱫᱤ ᱩᱛᱟᱹᱨ ᱵᱟᱠᱷᱟᱱ ᱤᱧ ᱡᱟᱶᱟᱭᱚᱜᱼᱟ ᱤᱧ ᱫᱚ᱾ ᱵᱟᱥ, ᱟᱨ ᱟᱢ ᱫᱚ ᱠᱩᱥᱤ ᱥᱮ ᱵᱟᱝᱟ? ᱚᱠᱟᱨᱤᱧ ᱠᱩᱥᱤᱜᱼᱟ? ᱢᱮᱫᱦᱟ ᱨᱮ᱾ ᱚᱠᱚᱭᱟᱜ ᱢᱮᱫᱦᱟ ᱨᱤᱧ ᱠᱩᱥᱤᱜᱼᱟ? ᱟᱢᱟᱜ ᱨᱤᱧ ᱠᱩᱥᱤᱜᱼᱟ᱾ ᱴᱷᱤᱠ ᱜᱮᱭᱟ, ᱤᱧ ᱩᱴᱷᱟᱹᱣ ᱞᱮᱱ ᱜᱮ ᱦᱟᱞᱟ᱾ ᱛᱮᱦᱮᱧᱟᱜ ᱵᱞᱚᱜ ᱫᱚ ᱱᱤᱭᱟᱹ ᱜᱮ᱾ ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱯᱮ᱾ ᱜᱟᱯᱟ ᱛᱮ ᱢᱤᱱᱤᱢᱟᱢ ᱵᱟᱯᱮ ᱥᱟᱵᱥᱠᱨᱟᱭᱤᱵᱟ, ᱵᱟᱹᱧ ᱞᱟᱹᱭᱟ᱾ ᱥᱟᱵᱥᱠᱨᱟᱭᱤᱵ ᱵᱟᱯᱮ ᱥᱟᱵᱥᱠᱨᱟᱭᱤᱵᱟ, ᱞᱟᱹᱭ ᱠᱟᱛᱮ ᱪᱮᱫ ᱯᱷᱟᱭᱫᱟ?